ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱱᱚᱜᱼᱚᱭ ᱛᱮᱦᱮᱧ ᱫᱚ ᱥᱮᱛᱟᱜ ᱠᱷᱚᱱ ᱜᱮ ᱱᱚᱝᱠᱟ ᱠᱚᱪᱞᱟ ᱠᱩᱪᱞᱤᱭᱮᱫᱟᱹᱧ, ᱢᱟᱱᱮ ᱠᱚᱪᱞᱟ ᱠᱤᱫᱟᱹᱧ, ᱫᱟᱜ ᱦᱮᱡ ᱞᱮᱱᱟ᱾ ᱟᱨ ᱵᱟᱵᱟ ᱫᱚ ᱢᱮᱱᱟᱭ ᱜᱮᱭᱟ ᱚᱲᱟᱜ ᱨᱮ᱾ ᱟᱨ ᱮᱛᱚ ᱥᱤᱛᱩᱝ ᱮ ᱛᱩᱫ ᱟᱠᱟᱫᱟ ᱛᱮᱦᱮᱧ ᱫᱚ, ᱫᱚᱢᱮ ᱥᱤᱛᱩᱝ ᱠᱟᱫᱟᱭ, ᱫᱚᱢᱮ ᱜᱮ᱾ ᱟᱨ ᱱᱚᱜᱼᱚ ᱱᱚᱝᱠᱟᱭ ᱫᱟᱜ ᱵᱟᱲᱟᱭᱮᱫᱟ ᱢᱤᱫ ᱫᱤᱱ ᱵᱟᱨ ᱥᱤᱧ ᱪᱷᱟᱲᱟ, ᱟᱨ ᱥᱤᱛᱩᱝ ᱦᱚᱸ ᱫᱚᱢᱮ ᱡᱳᱨᱮ ᱥᱤᱛᱩᱝ ᱮᱫᱟ, ᱢᱟᱱᱮ ᱮᱠᱟᱞ ᱵᱷᱟᱜᱮ ᱜᱮ ᱵᱟᱭ ᱵᱩᱡᱷᱟᱹᱜ ᱠᱟᱱᱟ᱾ ᱟᱨ ᱱᱚᱰᱮ ᱢᱟᱱᱮ ᱟᱨᱠᱤ ᱛᱤᱱᱟᱹᱜ ᱡᱟᱢᱟ ᱠᱚᱧ ᱧᱟᱢ ᱠᱟᱫᱟ, ᱠᱚᱪᱞᱟᱣ ᱠᱟᱹᱫᱟᱹᱧ᱾ ᱯᱟᱸᱡᱟ ᱯᱟᱸᱡᱟ ᱛᱮᱫᱚ ᱵᱟᱹᱧ ᱠᱚᱪᱞᱟᱣ ᱠᱟᱫᱟ ᱟᱨᱠᱤ, ᱵᱟᱵᱟ ᱟᱜ ᱫᱚ ᱯᱟᱸᱡᱟ ᱯᱟᱸᱡᱟ ᱛᱮᱫᱚᱧ ᱠᱚᱪᱞᱟᱣᱟ᱾ ᱡᱩᱫᱤ ᱟᱡ ᱵᱟᱵᱟ ᱛᱟᱹᱠᱤᱱ ᱠᱤᱱ ᱫᱚᱦᱚ ᱠᱟᱜᱼᱟ ᱚᱸᱰᱮ, ᱛᱟᱦᱚᱞᱮᱧ ᱠᱚᱪᱞᱟᱣ ᱛᱟᱹᱠᱤᱱᱟ, ᱵᱟᱝᱠᱷᱟᱱ ᱫᱚ ᱵᱟᱝ᱾ ᱢᱟᱱᱮ ᱡᱩᱫᱤᱧ ᱫᱤᱥᱟᱹᱭ ᱠᱷᱟᱱ ᱟᱨᱠᱤ᱾ ᱟᱨ ᱱᱚᱜᱼᱚᱭ ᱛᱟᱥᱮ ᱵᱟᱲᱟᱭᱮᱫᱟᱹᱧ, ᱟᱨ ᱮᱛᱚ ᱥᱤᱛᱩᱝ ᱠᱟᱱᱟ, ᱩᱫᱽᱜᱟᱹᱨ ᱠᱟᱱᱟ ᱫᱚᱢᱮ ᱡᱳᱨ᱾ ᱡᱟ ᱥᱤᱛᱩᱝ ᱠᱟᱫᱟᱭ, ᱡᱟ ᱥᱤᱛᱩᱝ ᱠᱟᱫᱟᱭ, ᱮᱠᱫᱚᱢ ᱟᱹᱲᱤᱥ ᱜᱮ ᱵᱩᱡᱷᱟᱹᱜ ᱠᱟᱱᱟ᱾ ᱱᱚᱜᱼᱚᱭ ᱡᱟᱢᱟ ᱯᱮᱱᱴ ᱠᱚᱧ ᱛᱟᱥᱮ ᱠᱮᱫᱟ, ᱟᱨ ᱥᱳᱱᱟ ᱮᱛᱚ, ᱢᱟᱱᱮ ᱪᱮᱫ ᱤᱧ ᱞᱟᱹᱭᱟ, ᱚ ᱴᱟᱭᱤᱢ ᱨᱮ ᱡᱟᱹᱯᱤᱫ ᱠᱮᱫᱟᱭ ᱱᱤᱛᱚᱜ 1ᱴᱟ ᱟᱹᱣᱨᱤ ᱵᱟᱡᱟᱜ ᱨᱮᱜᱮ ᱟᱫᱚᱭ ᱵᱮᱨᱮᱫᱼᱟ᱾ ᱟᱨ ᱥᱟᱨᱟ ᱥᱤᱛᱩᱝ ᱮ ᱠᱷᱮᱞᱟ ᱱᱟᱜ ᱠᱷᱟᱱ᱾ ᱟᱨ ᱡᱮᱫᱤᱱ ᱡᱮᱢᱚᱱ ᱫᱚ ᱡᱟᱹᱯᱤᱫ ᱥᱟᱱᱟᱭ ᱜᱮᱭᱟ, ᱛᱟᱲᱟᱛᱟᱲᱤ ᱡᱟᱹᱯᱤᱫᱟ, ᱚᱱᱠᱟ 10ᱴᱟ, 10:30᱾ ᱛᱮᱦᱮᱧ ᱫᱚ 10ᱴᱟ ᱟᱹᱣᱨᱤ ᱵᱟᱡᱟᱜ ᱨᱮ ᱡᱟᱹᱯᱤᱫ ᱠᱮᱫᱟᱭ᱾ ᱢᱮᱱᱠᱷᱟᱱ 12ᱴᱟ ᱛᱮᱜᱮ ᱵᱮᱨᱮᱫᱼᱟᱭ ᱟᱨ ᱠᱷᱮᱞ ᱵᱟᱲᱟᱭᱟ ᱜᱚᱴᱟ ᱥᱤᱧ᱾ ᱟᱨ ᱥᱤᱛᱩᱝ ᱦᱟᱱᱛᱮ ᱪᱟᱞᱟᱣ ᱧᱟᱢᱟᱭ, ᱱᱟᱛᱮ ᱪᱟᱞᱟᱣ ᱧᱟᱢᱟᱭ᱾ ᱪᱮᱫ ᱤᱧ ᱞᱟᱹᱭᱟ, ᱮᱛᱚ ᱵᱚᱫᱢᱟᱥ ᱠᱟᱱᱟᱭ᱾ ᱟᱨ ᱛᱟᱲᱟᱢᱮ ᱥᱮᱬᱟ ᱟᱠᱟᱫᱟ ᱥᱮ, ᱫᱚᱢᱮ ᱫᱟᱹᱲ ᱵᱟᱲᱟᱭᱟ, ᱫᱚᱢᱮ ᱜᱚᱴᱟᱭ ᱫᱟᱹᱲ ᱵᱟᱲᱟᱭᱟ᱾ ᱟᱨ ᱚᱸᱰᱮ ᱥᱟᱠᱟᱢ ᱯᱮ ᱧᱮᱞ ᱮᱫᱟ ᱥᱮ, ᱚᱱᱟ ᱥᱟᱠᱟᱢ ᱠᱚ ᱱᱤᱛᱚᱜ ᱛᱚᱞ ᱦᱩᱭᱩᱜ ᱛᱤᱧᱟᱹ᱾ ᱚᱱᱟ ᱥᱟᱠᱟᱢ ᱨᱚᱜ ᱨᱚᱜ ᱛᱮ, ᱤᱧ ᱫᱚ ᱵᱟᱹᱧ ᱨᱚᱜ ᱮᱫᱟ, ᱟᱡ ᱵᱟᱵᱟ ᱜᱮ ᱨᱚᱜ ᱮᱫᱟᱭ᱾ ᱟᱨ ᱱᱚᱜᱼᱚᱭ ᱱᱚᱛᱮᱱᱟᱜ ᱫᱚ ᱵᱟᱝ ᱥᱤᱞᱟᱹᱭᱟᱜ ᱥᱟᱠᱟᱢ, ᱚᱱᱛᱮᱱᱟᱜ ᱫᱚ ᱥᱤᱞᱟᱹᱭ ᱠᱚᱨᱟᱣᱟᱜ ᱥᱟᱠᱟᱢ ᱠᱟᱱᱟ᱾ ᱢᱟᱱᱮ ᱜᱚᱴᱟ ᱯᱤᱸᱰᱟᱹ ᱯᱮᱨᱮᱡ ᱪᱟᱵᱟ ᱟᱠᱟᱱ ᱛᱟᱞᱮᱭᱟ, ᱟᱨᱦᱚᱸ ᱦᱟᱱᱟ ᱴᱷᱮᱱ ᱚᱲᱟᱜ ᱨᱮᱞᱮ ᱫᱚᱦᱚ ᱟᱠᱟᱫᱟ᱾ ᱟᱨ ᱡᱟᱹᱯᱤᱫ ᱠᱟᱜ ᱨᱮ ᱩᱱ ᱛᱮᱜᱮᱧ ᱛᱚᱞ ᱜᱚᱲᱚᱣᱟᱭᱟ, ᱢᱟᱱᱮ ᱛᱚᱞ ᱜᱚᱲᱚᱣᱟᱭ ᱠᱟᱱ ᱜᱤᱭᱟᱹᱧ᱾ ᱟᱨ ᱟᱡ ᱵᱟᱵᱟ ᱵᱟᱹᱱᱩᱜ ᱮᱭᱟ ᱥᱮ, ᱤᱧ ᱦᱚᱸ ᱱᱚᱣᱟ ᱥᱟᱠᱟᱢ ᱠᱚᱧ ᱨᱚᱜ ᱟᱠᱟᱫᱟ᱾ ᱛᱤᱱᱟᱹᱜ ᱜᱟᱱ ᱦᱩᱭᱩᱜ, ᱛᱤᱱᱟᱹᱜ ᱜᱟᱱ ᱦᱩᱭᱩᱜᱼᱟ? 10ᱴᱤ ᱜᱟᱱ ᱡᱟᱹᱱᱤᱡ ᱦᱩᱭᱩᱜᱼᱟ, ᱵᱮᱥᱤ ᱫᱚ ᱵᱟᱝ ᱦᱩᱭᱩᱜᱼᱟ᱾ ᱳᱭ ᱟᱨᱠᱤ ᱴᱩᱠᱴᱟᱠ ᱤᱧ ᱦᱚᱸ ᱨᱚᱜ ᱨᱚᱜ ᱛᱮ ᱨᱚᱜ ᱤᱧ ᱥᱮᱬᱟᱭᱟ᱾ ᱟᱨ ᱚᱱᱟ ᱥᱩᱛᱟᱹᱢ ᱡᱟᱦᱟᱸ ᱯᱮ ᱧᱮᱞ ᱮᱫᱟ, ᱱᱚᱣᱟ ᱫᱚ ᱦᱚᱪᱪᱷᱮ ᱚᱱᱞᱟᱭᱤᱱ ᱛᱮᱞᱮ ᱚᱰᱟᱨ ᱞᱮᱫᱟ᱾ ᱠᱟᱨᱚᱱ ᱮᱢᱱᱤ ᱢᱤᱫᱴᱮᱱ ᱯᱤᱥ ᱫᱚ ᱦᱩᱭᱩᱜ ᱠᱟᱱᱟ 110 ᱴᱟᱠᱟ ᱠᱟᱛᱮ ᱥᱮ 120 ᱴᱟᱠᱟ ᱠᱟᱛᱮ ᱵᱮᱥ᱾ ᱟᱨ ᱚᱱᱞᱟᱭᱤᱱ ᱨᱮᱫᱚ ᱠᱟᱹᱴᱤᱡ ᱠᱚᱢ ᱜᱮ, ᱢᱚᱬᱮ ᱜᱚᱴᱟᱝ ᱨᱮ 310 ᱴᱟᱠᱟ᱾ ᱤᱱᱟᱹ ᱦᱚᱛᱮᱡ ᱛᱮ ᱚᱱᱞᱟᱭᱤᱱ ᱛᱮᱜᱮ ᱞᱮ ᱦᱟᱛᱟᱣ ᱠᱮᱫᱟ᱾ ᱢᱟᱱᱮ ᱥᱩᱛᱟᱹᱢ ᱫᱚ ᱫᱚᱢᱮ ᱫᱚᱨᱠᱟᱨ, ᱱᱤᱛᱚᱜ ᱫᱚ ᱯᱨᱚᱪᱩᱨ ᱥᱟᱠᱟᱢ ᱠᱚ ᱢᱟᱱᱮ ᱯᱟᱹᱴᱤᱭ ᱫᱟᱠᱚ ᱦᱚᱲ ᱫᱚᱢᱮ᱾ ᱱᱤᱛᱚᱜ ᱫᱚ ᱠᱟᱹᱢᱤ ᱦᱚᱸ ᱵᱟᱹᱱᱩᱜ ᱛᱟᱠᱚᱣᱟ ᱥᱮᱨᱚᱠᱚᱢ, ᱤᱱᱠᱟᱹ ᱛᱮ ᱥᱟᱠᱟᱢ ᱠᱚ ᱯᱟᱹᱴᱤᱭᱮᱫᱟ᱾ ᱥᱟᱠᱟᱢ ᱨᱚᱜ ᱱᱤᱛᱚᱜ ᱫᱚᱢᱮ ᱧᱟᱢᱚᱜᱚᱜ ᱠᱟᱱᱟ ᱵᱮᱥᱤ ᱵᱮᱥᱤ, ᱤᱱᱟᱹ ᱦᱚᱛᱮᱡ ᱛᱮ ᱥᱩᱛᱟᱹᱢ ᱞᱮ ᱦᱟᱛᱟᱣ ᱮᱫᱟ᱾ ᱛᱤᱱᱟᱹᱜ ᱠᱟᱛᱮ ᱦᱟᱛᱟᱣ ᱠᱮᱫ ᱛᱟᱢᱟ? ᱥᱟᱠᱟᱢ ᱯᱟᱹᱴᱤ ᱠᱚᱨᱛᱮ ᱜᱮᱞᱮ ᱥᱩᱛᱟᱹᱢ ᱫᱚ ᱫᱚᱨᱠᱟᱨ ᱜᱮ, ᱮᱠᱫᱚᱢ ᱵᱚᱲᱚ ᱵᱚᱲᱚᱣᱟᱜ᱾ ᱟᱨ ᱱᱚᱜᱼᱚᱭ ᱧᱮᱞ ᱯᱮ, ᱱᱤᱛᱚᱜ ᱛᱟᱨᱟᱥᱤᱧ ᱟᱠᱟᱱᱟ, ᱩᱛᱩᱧ ᱪᱚᱸᱫᱟ ᱟᱠᱟᱫᱟ᱾ ᱱᱚᱛᱮ ᱡᱤᱞᱤᱧ ᱩᱛᱩᱭᱟ, ᱠᱤᱱᱛᱩ ᱵᱟᱝ ᱵᱩᱡᱷᱟᱹᱣᱚᱜ ᱠᱟᱱ ᱛᱤᱧᱟᱹ ᱡᱤᱞ ᱩᱛᱩ ᱠᱟᱱᱟ ᱢᱮᱱᱛᱮ᱾ ᱟᱨ ᱨᱤᱢᱤᱞ ᱨᱤᱢᱤᱞ ᱠᱟᱫᱟᱭ, ᱴᱟᱴᱠᱟ ᱜᱮ ᱨᱤᱢᱤᱞ ᱫᱟᱭ, ᱴᱟᱴᱠᱟ ᱜᱮ ᱥᱤᱛᱩᱝ ᱫᱟᱭ ᱫᱚᱢᱮ, ᱢᱟᱱᱮ ᱢᱤᱫ ᱜᱷᱟᱹᱲᱤ ᱛᱮ ᱪᱮᱫ ᱦᱩᱭᱩᱜᱼᱟ ᱵᱩᱡᱽ ᱜᱮ ᱵᱟᱝ ᱵᱩᱡᱷᱟᱹᱜᱚᱜ ᱠᱟᱱᱟ᱾ ᱟᱨ ᱱᱚᱜᱼᱚᱭ ᱩᱛᱩᱧ ᱪᱚᱸᱫᱟ ᱟᱠᱟᱫᱟ, ᱛᱤᱨᱮ ᱤᱥᱤᱱᱚᱜ ᱠᱟᱱ ᱛᱤᱧᱟᱹ ᱱᱟᱜ ᱠᱷᱟᱱ᱾